ᱦᱮᱸ, ᱛᱮᱦᱮᱧ ᱫᱚ ᱡᱷᱟᱢᱮᱞᱟ ᱠᱚᱦᱚᱸ ᱵᱟᱹᱱᱩᱜᱼᱟ᱾ ᱦᱮᱸ᱾ ᱥᱟᱱᱟᱢ ᱠᱚ ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱡᱷᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱦᱚᱞᱟ ᱫᱚ ᱵᱤᱫᱩ ᱪᱟᱸᱫᱟᱱ ᱵᱚᱸᱜᱟ ᱵᱩᱨᱩ ᱠᱚ ᱟᱹᱰᱤ ᱱᱟᱯᱟᱭ ᱛᱮᱜᱮ ᱦᱩᱭ ᱥᱟᱹᱛ ᱮᱱ ᱛᱟᱵᱚᱱᱟ᱾ ᱟᱨ ᱡᱚᱢ ᱵᱟᱲᱟ ᱡᱟᱦᱟᱸ ᱥᱟᱯᱲᱟᱣ ᱦᱩᱭ ᱞᱮᱱᱟ, ᱚᱱᱟ ᱠᱚᱫᱚ ᱡᱚᱢ ᱤᱥᱤᱱ ᱵᱟᱥᱟᱝ ᱦᱮᱱᱛᱮᱱ ᱠᱚᱛᱮ ᱜᱮ ᱟᱹᱰᱤ ᱜᱟᱱ ᱞᱮᱴ ᱦᱚᱪᱚ ᱠᱮᱫᱟᱞᱮ᱾ ᱠᱟᱹᱴᱤᱡ ᱠᱟᱹᱴᱤᱡ ᱦᱩᱰᱤᱧ ᱜᱤᱫᱽᱨᱟᱹ ᱠᱚ ᱛᱟᱦᱮᱸ ᱠᱟᱱᱟ, ᱞᱮᱴ ᱦᱚᱪᱚ ᱠᱮᱫᱟᱞᱮ ᱟᱹᱰᱤ ᱜᱟᱱ᱾ ᱞᱮᱴ ᱵᱚᱞᱛᱮ ᱯᱩᱨᱟᱹ 8ᱴᱟ, 8:30ᱴᱟ ᱫᱤᱜᱮ ᱢᱩᱪᱟᱹᱫ ᱟᱠᱟᱱᱟ᱾ ᱛᱟᱨ ᱢᱟᱱᱮ 7ᱴᱟ, 7:30ᱴᱟ ᱚᱱᱠᱟ ᱠᱷᱚᱱᱟᱜ ᱟᱨᱟᱢᱵᱚ ᱞᱮᱱᱟ, 8ᱴᱟ, 8:30ᱴᱟ ᱫᱤᱜᱮ ᱞᱮ ᱢᱩᱪᱟᱹᱫ ᱟᱠᱟᱫᱟ᱾ ᱛᱟᱨ ᱢᱟᱱᱮ ᱟᱹᱛᱩ ᱫᱤᱥᱚᱢ ᱨᱮᱫᱚ ᱱᱚᱣᱟ ᱫᱚ ᱟᱹᱰᱤ ᱜᱮ ᱞᱮᱴ ᱟᱠᱟᱱᱟ, ᱟᱹᱰᱤ ᱛᱮᱫ ᱞᱮᱴ ᱟᱠᱟᱱᱟ᱾ ᱴᱷᱤᱠ 5ᱴᱟ ᱠᱤᱝᱵᱟ 3:30ᱴᱟ ᱫᱤᱜᱮ ᱡᱩᱫᱤ ᱡᱚᱢ ᱦᱚᱪᱚ ᱦᱩᱭ ᱠᱚᱜᱼᱟ, ᱟᱹᱰᱤ ᱜᱮ ᱱᱟᱯᱟᱭ ᱠᱚᱜᱼᱟ᱾ ᱟᱨ ᱟᱹᱰᱤ ᱜᱟᱱ ᱞᱮᱴ ᱮᱱᱟ, ᱚᱱᱟᱜᱮ ᱠᱟᱹᱴᱤᱡ ᱤᱭᱟᱹᱭᱮᱱᱟ᱾ ᱟᱨ ᱦᱤᱡᱩᱜ ᱠᱟᱱ ᱵᱚᱪᱷᱚᱨ ᱫᱚ, ᱯᱨᱚᱛᱮᱠ ᱵᱚᱪᱷᱚᱨ ᱜᱮ ᱟᱡ ᱚᱸᱰᱮ ᱫᱚᱞᱮ ᱵᱚᱸᱜᱟ ᱵᱩᱨᱩ ᱠᱟᱹᱢᱤ ᱦᱚᱨᱟ ᱫᱚᱞᱮ ᱠᱚᱨᱟᱣᱟᱞᱮ᱾ ᱟᱹᱰᱤ ᱵᱚᱪᱷᱚᱨ ᱦᱩᱭ ᱜᱚᱫ ᱮᱱᱟ, ᱯᱨᱟᱭ ᱥᱟᱵ ᱫᱟᱲᱮᱭᱟᱜ 2001 ᱠᱷᱚᱱᱟᱜ ᱯᱨᱟᱭ 20-25 ᱵᱚᱪᱷᱚᱨ ᱪᱮᱛᱟᱱ ᱨᱮᱜᱮ ᱦᱩᱭ ᱜᱚᱫ ᱮᱱ ᱛᱟᱞᱮᱭᱟ ᱚᱸᱰᱮ ᱡᱟᱦᱟᱸ ᱵᱚᱸᱜᱟ ᱵᱩᱨᱩ ᱞᱮ ᱥᱟᱯᱲᱟᱣᱟ᱾ ᱯᱨᱚᱛᱮᱠ ᱵᱚᱪᱷᱚᱨ ᱜᱮᱞᱮ ᱥᱟᱯᱲᱟᱣᱟ᱾ ᱵᱤᱫᱩ ᱪᱟᱸᱫᱟᱱ ᱦᱚᱸ ᱛᱟᱦᱮᱱᱟ, ᱜᱩᱨᱩ ᱜᱚᱢᱠᱮ, ᱜᱩᱨᱩ ᱠᱩᱱᱟᱹᱢᱤ ᱦᱚᱸ ᱛᱟᱦᱮᱱᱟ, 30ᱥᱟ ᱡᱩᱱ ᱦᱚᱸ ᱛᱟᱦᱮᱱᱟ, ᱡᱟᱦᱟᱸ ᱦᱩᱞᱜᱟᱹᱨᱤᱭᱟᱹ ᱠᱚ, ᱚᱞᱚᱜ ᱵᱚᱸᱜᱟ ᱠᱚ, ᱛᱟᱨᱯᱚᱨ ᱟᱵᱚᱨᱮᱱ ᱡᱟᱦᱟᱸ ᱵᱚᱸᱜᱟ ᱵᱩᱨᱩ ᱠᱚ ᱢᱮᱱᱟᱜ ᱠᱚᱣᱟ, ᱡᱟᱦᱮᱨ ᱵᱚᱸᱜᱟ, ᱛᱚ ᱡᱟᱦᱮᱨ ᱟᱵᱚ ᱟᱛᱳ ᱯᱤᱪᱷᱩ ᱢᱮᱱᱟᱜ ᱛᱟᱵᱚᱱᱟ, ᱚᱱᱟ ᱠᱚᱫᱚ ᱢᱮᱱᱟᱜ ᱜᱮᱭᱟ᱾ ᱚᱱᱟ ᱫᱚ ᱢᱤᱫᱴᱟᱝ ᱫᱚᱵᱟᱹᱴᱤ ᱨᱮ ᱢᱤᱰᱤᱞ ᱯᱚᱭᱮᱱᱴ ᱠᱟᱱ ᱛᱟᱞᱮᱭᱟ᱾ ᱚᱱᱟ ᱡᱟᱭᱜᱟ ᱫᱚ ᱟᱹᱰᱤ ᱛᱮᱫ ᱜᱮ ᱢᱤᱰᱤᱞᱟ, ᱯᱩᱨᱟᱹ ᱮᱠᱫᱚᱢ ᱢᱤᱰᱤᱞ ᱡᱟᱭᱜᱟ ᱠᱟᱱ ᱛᱟᱞᱮᱭᱟ᱾ ᱚᱸᱰᱮ ᱜᱮᱞᱮ ᱥᱟᱯᱲᱟᱣᱟᱞᱮ᱾ ᱟᱨ ᱤᱥᱠᱩᱞ ᱨᱮᱦᱚᱸ ᱦᱚᱞᱟ ᱜᱤᱫᱽᱨᱟᱹ ᱵᱤᱫᱩ ᱪᱟᱸᱫᱟᱱ, ᱟᱵᱚᱱᱟᱜ ᱡᱟᱦᱟᱸ ᱤᱛᱩᱱ ᱟᱥᱲᱟ ᱤᱥᱠᱩᱞ ᱠᱟᱱᱟ, ᱚᱸᱰᱮ ᱦᱚᱸ ᱵᱤᱫᱩ ᱪᱟᱸᱫᱟᱱ ᱵᱚᱸᱜᱟ ᱵᱩᱨᱩ ᱠᱚ ᱦᱩᱭ ᱥᱟᱹᱛ ᱮᱱ ᱛᱟᱠᱚ ᱛᱮ ᱥᱯᱳᱨᱴ ᱠᱚ ᱠᱚᱨᱟᱣ ᱞᱮᱫᱟ ᱠᱚ᱾ ᱠᱟᱹᱴᱤᱡ ᱠᱟᱹᱴᱤᱡ ᱜᱤᱫᱽᱨᱟᱹ ᱠᱚ ᱮᱱᱮᱡ ᱥᱮᱨᱮᱧ ᱡᱟᱦᱟᱸ ᱠᱚ ᱛᱟᱦᱮᱱᱟ, ᱚᱱᱟ ᱠᱚ ᱴᱩᱠᱩᱡ ᱫᱟᱞ ᱠᱷᱚᱱᱟᱜ ᱮᱦᱚᱵ ᱠᱟᱛᱮ ᱟᱨ ᱱᱟᱱᱟ ᱦᱩᱱᱟᱹᱨ ᱮᱱᱮᱡ ᱠᱚ ᱠᱤᱪᱷᱩ ᱡᱤᱱᱤᱥᱤᱧ ᱠᱮᱯᱪᱟᱨ ᱟᱠᱟᱫ ᱛᱟᱵᱚᱱᱟ, ᱚᱱᱟ ᱦᱟᱸᱜ ᱠᱷᱟᱡ ᱵᱚᱱ ᱧᱮᱞᱟᱵᱚᱱ᱾ ᱪᱚᱞᱚ ᱛᱟᱦᱚᱞᱮ᱾ ᱠᱩᱱᱟᱹᱢᱤ ᱪᱟᱸᱫᱚ ᱞᱮᱠᱟᱢ ᱪᱚᱨᱚᱠᱟ ᱜᱟᱛᱮ, ᱵᱩᱥᱟᱹᱲ ᱵᱟᱦᱟ ᱞᱮᱠᱟᱢ ᱪᱮᱦᱨᱟ᱾ ᱱᱩᱭ ᱫᱚ ᱵᱞᱚᱜ ᱨᱮᱫᱚ ᱟᱹᱰᱤ ᱠᱚᱢᱮ ᱨᱚᱲ ᱛᱟᱵᱚᱱᱟ, ᱦᱮᱸ, ᱠᱟᱹᱴᱤᱡ ᱠᱟᱹᱴᱤᱡ ᱥᱟᱦᱚᱥ ᱜᱮ ᱵᱟᱭ ᱥᱟᱦᱚᱥ ᱫᱟᱲᱮᱭᱟᱜ ᱠᱟᱱᱟ᱾ ᱥᱩᱫᱷᱩ ᱧᱮᱞ ᱫᱟᱢ ᱠᱮᱢᱨᱟ ᱥᱮᱫ ᱫᱚ ᱵᱟᱭ ᱠᱚᱭᱚᱜ ᱫᱟᱭ, ᱮᱴᱟᱜ ᱥᱮᱫ ᱜᱮ ᱠᱚᱭᱚᱜ ᱫᱟᱭ᱾ ᱠᱮᱢᱨᱟ ᱢᱟᱱᱮ ᱫᱚᱢᱮ ᱵᱚᱛᱚᱨᱟᱜ ᱠᱟᱱᱟᱭ, ᱦᱟᱹᱛᱤ ᱛᱮᱠᱚ ᱞᱟᱜᱟᱭ ᱠᱟᱱ ᱞᱮᱠᱟ ᱵᱟᱝ? ᱢᱟᱥᱮ ᱛᱤᱥ ᱠᱷᱚᱱᱟᱜ ᱮᱢ ᱨᱚᱲᱟ? ᱜᱟᱯᱟ ᱠᱷᱚᱱᱟᱜ ᱞᱟᱹᱭ ᱫᱟᱭ ᱵᱞᱚᱜ ᱮ ᱵᱮᱱᱟᱣ ᱛᱟᱵᱚᱱᱟ᱾ ᱢᱮᱛᱟᱭ ᱠᱟᱹᱱᱟᱹᱧ ᱟᱢ ᱯᱳᱭᱞᱳ ᱵᱞᱚᱜ ᱵᱮᱱᱟᱣ ᱛᱟᱵᱚᱱ ᱢᱮ ᱥᱮ, ᱪᱮᱫᱠᱟ ᱠᱚ ᱵᱮᱱᱟᱣᱟ᱾ ᱥᱩᱫᱷᱩ ᱢᱳᱵᱟᱭᱤᱞ ᱮᱢ ᱥᱟᱵᱟᱢ, ᱠᱮᱢᱨᱟᱢ ᱚᱱᱟ ᱟᱨᱮᱢ ᱪᱟᱹᱞᱩᱭᱟ, ᱨᱚᱲᱮᱢ ᱪᱟᱹᱞᱩᱭᱟ᱾ ᱠᱮᱢᱨᱟ ᱡᱮ ᱵᱚᱛᱚᱨ ᱠᱟᱣᱫᱟᱭ, ᱫᱚᱢᱮ ᱵᱚᱛᱚᱨ ᱠᱟᱣᱫᱟᱭ᱾ ᱥᱟᱱᱟᱢ ᱠᱚᱜᱮ ᱡᱚᱦᱟᱨ᱾ ᱟᱨ ᱵᱷᱤᱰᱤᱭᱳ ᱠᱚ ᱪᱮᱫᱠᱟ ᱦᱩᱭᱩᱜ ᱠᱟᱱ ᱛᱟᱵᱚᱱᱟ, ᱢᱤᱫ ᱢᱤᱫ ᱛᱮ ᱠᱚᱢᱮᱱᱴ ᱛᱟᱵᱚᱱ ᱯᱮ᱾ ᱟᱨ ᱚᱠᱟ ᱥᱮᱫ ᱠᱷᱚᱱᱟᱜ ᱯᱮ ᱧᱮᱞ ᱫᱟᱯᱮ, ᱚᱠᱟ ᱫᱤᱥᱚᱢ ᱥᱮᱫ ᱠᱷᱚᱱᱟᱜ ᱯᱮ ᱧᱮᱞᱮᱫ ᱛᱟᱵᱚᱱᱟ, ᱚᱱᱟ ᱠᱚᱢᱮᱱᱴ ᱨᱮ ᱞᱟᱹᱭ ᱛᱟᱵᱚᱱ ᱯᱮ, ᱛᱟᱦᱚᱞᱮ ᱟᱞᱮ ᱞᱮ ᱵᱩᱡᱽ ᱫᱟᱲᱮᱭᱟᱜᱼᱟ ᱡᱮ ᱟᱞᱮᱭᱟᱜ ᱵᱷᱤᱰᱤᱭᱳ ᱛᱤᱱᱟᱹᱜ ᱥᱟᱺᱜᱤᱧᱮ ᱪᱟᱞᱟᱜ ᱠᱟᱱᱟ, ᱛᱤᱱᱟᱹᱜ ᱥᱟᱺᱜᱤᱧ ᱠᱚᱨᱮ ᱧᱮᱞ ᱫᱟᱠᱚ ᱦᱚᱲ᱾ ᱟᱨ ᱵᱷᱤᱰᱤᱭᱳ ᱨᱮ ᱠᱚᱢᱮᱱᱴ ᱵᱟᱠᱷᱨᱟ ᱥᱟᱭ ᱥᱟᱭ ᱟᱯᱮ ᱥᱟᱨᱦᱟᱣ ᱞᱮ ᱪᱟᱞ ᱟᱯᱮ ᱠᱟᱱᱟ᱾ ᱢᱟ ᱛᱟᱦᱚᱞᱮ ᱱᱟᱯᱟᱭ ᱛᱮ ᱛᱟᱦᱮᱱ ᱯᱮ᱾